ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱛᱮᱦᱮᱧᱟᱜ ᱠᱷᱚᱵᱚᱨ ᱵᱚ ᱧᱮᱞ ᱞᱮᱜᱮ᱾ ᱪᱟᱞᱟᱣᱮᱱ 2 ᱥᱮᱯᱴᱮᱢᱵᱚᱨ ᱦᱤᱞᱚᱜ ᱢᱚᱭᱩᱨᱵᱷᱚᱸᱡᱽ ᱦᱚᱱᱚᱛ ᱥᱩᱲᱤᱭᱟᱹᱯᱟᱫᱟ ᱵᱚᱱᱚᱛ ᱨᱮᱱᱟᱜ ᱯᱚᱱᱰᱤᱛ ᱯᱷᱩᱭᱮᱞ ᱯᱮᱴᱨᱳᱞ ᱴᱟᱝᱠᱤ ᱨᱮ ᱢᱤᱫ ᱜᱷᱚᱴᱚᱱ ᱜᱷᱚᱴᱟᱣ ᱞᱮᱱᱟ᱾ ᱚᱱᱟ ᱯᱮᱴᱨᱳᱞ ᱴᱟᱝᱠᱤ ᱨᱮ ᱠᱟᱹᱢᱤ ᱠᱟᱱ ᱡᱚᱢᱩᱱᱟ ᱴᱩᱰᱩ ᱧᱩᱛᱩᱢᱟᱱ ᱢᱤᱫ ᱠᱩᱲᱤ ᱦᱚᱯᱚᱱ ᱪᱮᱛᱟᱱ ᱨᱮ 5th battalion police Dwarika Nayak ᱥᱟᱶᱛᱮ ᱟᱡᱤᱡ ᱡᱚᱴᱟᱣ ᱨᱚᱧᱡᱤᱵ ᱵᱚᱦᱟᱱᱤ ᱯᱮᱴᱨᱳᱞ ᱴᱟᱝᱠᱤ ᱛᱮ ᱥᱩᱱᱩᱢ ᱫᱩᱞ ᱠᱤᱱ ᱦᱮᱡ ᱞᱮᱱᱟ᱾ 200 ᱴᱟᱠᱟ ᱨᱮᱱᱟᱝ ᱥᱩᱱᱩᱢ ᱫᱩᱞ ᱠᱟᱛᱮ ᱵᱟᱨᱤᱯᱚᱫᱟ ᱠᱤᱱ ᱪᱟᱞᱟᱣ ᱞᱮᱱᱟ᱾ ᱵᱟᱨᱤᱯᱚᱫᱟ ᱠᱷᱚᱱ ᱨᱩᱣᱟᱹᱲ ᱠᱟᱛᱮ ᱯᱮᱴᱨᱳᱞ ᱴᱟᱝᱠᱤ ᱦᱮᱡ ᱠᱟᱛᱮ ᱡᱚᱢᱩᱱᱟ ᱴᱩᱰᱩ ᱦᱟᱱᱟ ᱱᱟᱦᱟ ᱵᱟᱠᱟᱨ ᱥᱟᱹᱴᱤᱡ ᱨᱚᱲ ᱥᱟᱶᱛᱮ ᱫᱟᱞ ᱠᱟᱛᱮ ᱵᱷᱤᱸᱫᱟᱹᱲ ᱞᱮᱫᱮᱭᱟᱭ᱾ ᱟᱨᱦᱚᱸ ᱜᱩᱲᱤ ᱜᱚᱡ ᱨᱮᱱᱟᱜ ᱫᱷᱚᱢᱚᱠ ᱮ ᱮᱢᱟᱫᱮ ᱛᱟᱦᱮᱸᱫ᱾ ᱚᱱᱟ ᱜᱷᱚᱴᱚᱱ ᱤᱫᱤ ᱠᱟᱛᱮ ᱡᱚᱢᱩᱱᱟ ᱴᱩᱰᱩ ᱥᱩᱲᱤᱭᱟᱹᱯᱟᱫᱟ ᱛᱷᱟᱱᱟ ᱨᱮ FIR ᱮ ᱮᱢ ᱞᱮᱫᱼᱟ, ᱢᱮᱱᱠᱷᱟᱱ ᱯᱩᱞᱤᱥ FIR ᱵᱟᱠᱚ ᱦᱟᱛᱟᱣ ᱞᱮᱫᱼᱟ᱾ ᱱᱚᱣᱟ ᱠᱷᱚᱵᱚᱨ ᱟᱸᱡᱚᱢ ᱠᱟᱛᱮ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱯᱟᱨᱥᱮᱛ ᱜᱚᱢᱠᱮ ᱢᱟᱱᱚᱛᱟᱱ ᱯᱟᱹᱱᱰᱩᱨᱟᱢ ᱦᱮᱢᱵᱨᱚᱢ ᱥᱟᱶᱛᱮ ᱟᱹᱠᱤᱱ ᱨᱤᱱ ᱠᱟᱹᱢᱤᱭᱟᱹ ᱠᱚ 7 ᱥᱮᱯᱴᱮᱢᱵᱚᱨ ᱦᱤᱞᱚᱜ ᱥᱩᱲᱤᱭᱟᱹᱯᱟᱫᱟ ᱛᱷᱟᱱᱟ ᱛᱮᱠᱚ ᱥᱮᱴᱮᱨ ᱞᱮᱱᱟ᱾ ᱤᱱᱟᱹ ᱦᱤᱞᱚᱜ ᱜᱮ ᱯᱩᱞᱤᱥ FIR ᱮᱢ ᱥᱟᱶᱛᱮ ᱩᱥᱟᱹᱨᱟ ᱟᱨᱮᱥᱴ ᱨᱮᱱᱟᱜ ᱠᱚ ᱫᱟᱹᱵᱤ ᱞᱮᱫᱼᱟ᱾ ᱚᱱᱟ FIR Aadhaar ᱛᱮ 9 ᱥᱮᱯᱴᱮᱢᱵᱚᱨ ᱦᱤᱞᱚᱜ ᱫᱣᱟᱨᱤᱠᱟ ᱱᱟᱭᱚᱠ ᱥᱟᱶᱛᱮ ᱟᱡᱤᱡ ᱡᱚᱴᱟᱣ ᱨᱚᱧᱡᱤᱵ ᱵᱟᱦᱟᱱᱤ ᱠᱚ ᱟᱨᱮᱥᱴ ᱠᱮᱫ ᱠᱤᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱱᱩᱠᱩ ᱫᱚ ᱚᱠᱟᱨᱮᱱ ᱠᱚᱲᱟ? ᱦᱚᱸ ᱢᱟᱹᱭ, ᱟᱢᱟᱜ ᱧᱩᱛᱩᱢ ᱪᱤᱱᱦᱟᱹᱯ ᱠᱟᱹᱴᱤᱡ ᱮᱢ ᱧᱚᱜ ᱛᱟᱢ᱾ ᱤᱧ ᱫᱚ ᱡᱚᱢᱩᱱᱟ ᱴᱩᱰᱩ᱾ ᱤᱧ ᱫᱚ ᱡᱚᱢᱩᱱᱟ ᱴᱩᱰᱩ, ᱟᱨ ᱤᱧ ᱫᱚ ᱥᱟᱱᱛᱟᱲ ᱠᱩᱲᱤ ᱦᱚᱯᱚᱱ ᱠᱟᱹᱱᱟᱹᱧ, ᱵᱟᱹᱦᱩ ᱠᱩᱲᱤ ᱠᱟᱹᱱᱟᱹᱧ᱾ ᱛᱚ ᱱᱤᱛᱚᱜ SDOP ᱥᱟᱨ ᱠᱤᱱ ᱢᱮᱱᱮᱜᱼᱟ ᱟᱨ OIC madam ᱠᱤᱱ ᱢᱮᱱᱮᱜᱼᱟ ᱡᱟᱦᱟᱸ ᱡᱮ ᱟᱥᱟᱢᱤ ᱫᱚ ᱟᱨᱮᱥᱴ ᱠᱟᱱᱟᱭ ᱢᱮᱱᱛᱮ, ᱛᱚ ᱤᱧ ᱫᱚ ᱚᱱᱟ ᱢᱮᱫ ᱛᱮ ᱵᱟᱹᱧ ᱧᱮᱞ ᱵᱷᱳᱨ ᱫᱚ ᱱᱮᱭᱟᱭ ᱵᱟᱹᱧ ᱧᱟᱢ ᱟᱠᱟᱫ ᱢᱮᱱᱛᱮ ᱜᱤᱧ ᱢᱚᱱᱮᱭᱟ᱾ ᱟᱨ ᱥᱚᱨᱠᱟᱨ ᱤᱧ ᱱᱮᱭᱟᱭ ᱮᱢ ᱫᱚᱨᱠᱟᱨ᱾ ᱟᱨ ᱡᱮ ᱯᱚᱨᱡᱚᱱᱛᱚ, ᱟᱪᱪᱷᱟ, ᱢᱟᱹᱭ, ᱱᱚᱣᱟ ᱠᱟᱹᱢᱤ ᱨᱮ ᱡᱟᱦᱟᱸ ᱚᱠᱚᱭ ᱠᱚ ᱫᱟᱨᱟᱭ ᱛᱮ ᱛᱮᱦᱮᱧ ᱱᱚᱣᱟ ᱟᱢᱟᱜ ᱠᱟᱹᱢᱤ ᱱᱟᱦᱟᱜ ᱢᱮᱱ ᱞᱮᱠᱚ ᱟᱨᱮᱥᱴ ᱟᱠᱟᱱᱟᱭ ᱢᱮᱱᱛᱮ? ᱡᱤᱞᱟ ᱯᱮᱥᱟ ᱥᱚᱝᱜᱚᱴᱷᱚᱱ, ᱩᱱᱠᱩ ᱛᱚᱨᱚᱯ ᱛᱮ ᱮᱱ ᱦᱤᱞᱳᱜ 6 ᱛᱟᱹᱨᱤᱠᱷ ᱞᱮ ᱦᱮᱡ ᱞᱮᱱᱟ᱾ ᱩᱱᱠᱩ ᱛᱷᱟᱱᱟ ᱜᱷᱮᱨᱟᱣ ᱠᱟᱛᱮᱭᱮᱱᱟ, ᱩᱱᱠᱩ ᱪᱮᱫ ᱦᱚᱸ ᱮᱠᱥᱚᱱ ᱵᱟᱠᱚ ᱦᱟᱛᱟᱣᱮᱫ ᱛᱟᱦᱮᱱᱟ᱾ ᱛᱚ ᱤᱱᱟᱹ ᱯᱚᱨᱮ ᱩᱱᱠᱩ ᱡᱳᱨ ᱡᱟᱨ ᱠᱟᱛᱮᱭᱮᱱᱟ, ᱮᱥᱯᱤ ᱢᱮᱰᱟᱢ ᱱᱤᱛᱚᱜ ᱟᱡᱟᱜ ᱛᱚᱫᱟᱨᱚᱠ ᱟᱨᱟᱢᱵᱷᱚ ᱟᱠᱟᱫᱟ᱾ ᱟᱨᱮᱥᱴ ᱟᱠᱟᱫᱮᱭᱟ᱾ ᱦᱳᱭ᱾ ᱛᱟᱯᱚᱨᱮ ᱡᱩᱫᱤ ᱱᱚᱣᱟ ᱨᱮ ᱱᱮᱭᱟᱭ ᱵᱟᱢ ᱧᱟᱢᱟ, ᱛᱚᱵᱮ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱛᱚᱨᱚᱯ ᱠᱷᱚᱱ ᱟᱨ ᱪᱮᱫ ᱮᱢ ᱟᱨᱫᱟᱥ ᱠᱚᱣᱟ? ᱟᱨᱦᱚᱸ ᱤᱧ ᱩᱱᱠᱩ ᱴᱷᱮᱱᱤᱧ ᱫᱟᱹᱵᱤᱭᱟ ᱡᱮ ᱤᱧ ᱡᱟᱦᱟᱸ ᱞᱮᱠᱟᱨᱮ ᱱᱮᱭᱟᱭ ᱯᱮ ᱧᱟᱢ ᱦᱚᱪᱚᱭᱤᱧᱟ ᱢᱮᱱᱛᱮᱧ ᱫᱟᱹᱵᱤᱭᱟ᱾ ᱟᱠᱚ ᱯᱩᱨᱟᱹ ᱥᱟᱦᱟᱡᱽᱡᱚ ᱠᱚ ᱤᱢᱟᱹᱧᱟ ᱢᱮᱱᱛᱮ ᱠᱚ ᱢᱮᱱ ᱠᱟᱣᱫᱤᱧᱟ᱾ ᱜᱚᱢᱠᱮ, ᱟᱹᱵᱤᱱᱟᱜ ᱧᱩᱛᱩᱢ ᱟᱨ ᱪᱤᱱᱦᱟᱹ ᱠᱚ ᱞᱟᱹᱭ ᱞᱤᱧ᱾ ᱟᱹᱞᱤᱧᱟᱜ ᱧᱩᱛᱩᱢ ᱦᱩᱭᱱᱟ ᱯᱟᱹᱱᱰᱩᱨᱟᱢ ᱦᱮᱢᱵᱨᱚᱢ ᱟᱨ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱢᱚᱭᱩᱨᱵᱷᱚᱸᱡᱽ ᱨᱤᱱᱤᱡ ᱯᱟᱨᱥᱮᱛ ᱜᱚᱢᱠᱮ ᱠᱟᱱᱟᱞᱤᱧ᱾ ᱛᱚᱵᱮ ᱜᱚᱢᱠᱮ, ᱛᱮᱦᱮᱧ ᱱᱚᱜᱼᱚᱭ ᱵᱤᱱ ᱦᱮᱡ ᱞᱮᱱᱟ ᱥᱩᱲᱤᱭᱟᱹᱯᱟᱫᱟ ᱛᱷᱟᱱᱟ ᱨᱮ ᱟᱵᱚ ᱡᱚᱢᱩᱱᱟ ᱴᱩᱰᱩᱣᱟᱜ ᱠᱮᱥ ᱤᱫᱤ ᱠᱟᱛᱮ᱾ ᱛᱮᱦᱮᱧ ᱩᱱᱤ ᱮᱥᱰᱤᱯᱤᱳ ᱟᱨ ᱮᱥᱯᱤ ᱥᱟᱨ ᱠᱤᱱ ᱦᱮᱡ ᱮᱱᱟ, ᱱᱚᱣᱟ ᱵᱟᱵᱚᱫ ᱛᱮ ᱪᱮᱫ ᱵᱤᱱ ᱞᱟᱹᱭ ᱦᱚᱴᱚ ᱟᱠᱟᱫᱼᱟ? ᱛᱮᱦᱮᱧ ᱡᱚᱢᱩᱱᱟ ᱴᱩᱰᱩᱣᱟᱜ ᱠᱮᱥ ᱟᱹᱞᱤᱧ ᱜᱮᱞᱤᱧ ᱯᱚᱫᱚᱠᱷᱮᱯ ᱞᱤᱧ ᱤᱫᱤᱭᱮᱫ ᱛᱟᱦᱮᱸ ᱡᱚᱜ᱾ ᱚᱱᱟ ᱤᱫᱤ ᱠᱟᱛᱮ ᱛᱮᱦᱮᱧ ᱮᱥᱯᱤ ᱟᱨ ᱮᱥᱰᱤᱯᱤᱳ ᱱᱚᱣᱟ ᱛᱷᱟᱱᱟ, ᱥᱩᱲᱤᱭᱟᱹᱯᱟᱫᱟ ᱛᱷᱟᱱᱟ ᱠᱤᱱ ᱦᱮᱡ ᱞᱮᱱ ᱛᱟᱦᱮᱸ ᱡᱚᱜ᱾ ᱟᱨ ᱮᱥᱯᱤ ᱢᱚᱦᱳᱫᱚᱭ ᱱᱤᱡᱮᱨ ᱢᱚᱪᱟ ᱠᱷᱚᱱ ᱠᱤᱱ ᱞᱟᱹᱭ ᱥᱚᱫᱚᱨ ᱠᱮᱜᱼᱟ ᱡᱮ ᱩᱱᱠᱤᱱ ᱡᱮ ᱫᱩᱣᱟᱨᱤᱠᱟ ᱱᱟᱭᱮᱠ ᱟᱨ ᱟᱡᱤᱡ ᱥᱚᱦᱚᱡᱳᱜᱤ, ᱩᱱᱠᱤᱱ ᱵᱟᱨ ᱦᱚᱲ ᱞᱮ ᱟᱨᱮᱥᱴ ᱟᱠᱟᱫ ᱠᱤᱱᱟ ᱢᱮᱱᱛᱮ ᱯᱨᱚᱛᱤᱥᱨᱩᱛᱤ ᱮᱢᱟᱫ ᱞᱤᱧᱟᱭ ᱠᱤ ᱟᱨᱮᱥᱴ ᱟᱠᱟᱫ ᱠᱤᱱᱟᱞᱮ, ᱚᱱᱟ ᱠᱤᱱ ᱯᱨᱚᱛᱤᱥᱨᱩᱛᱤ ᱠᱤᱱ ᱮᱢ ᱠᱮᱜᱼᱟ᱾ ᱛᱚᱵᱮ ᱜᱚᱢᱠᱮ, ᱟᱫᱚ ᱱᱤᱭᱟᱹ ᱨᱮᱜᱮ ᱱᱚᱣᱟ ᱱᱮᱭᱟᱭ ᱧᱟᱢ ᱮᱱᱟ ᱢᱮᱱᱛᱮ ᱟᱹᱵᱤᱱ ᱪᱮᱫ ᱵᱤᱱ ᱢᱚᱛᱟᱢᱚᱛᱟ? ᱟᱨᱮᱥᱴ ᱥᱟᱞᱟᱜ ᱫᱚ ᱵᱟᱝᱟ, ᱟᱨᱮᱥᱴ ᱥᱟᱞᱟᱜ ᱫᱚ ᱱᱮᱭᱟᱭ ᱫᱚ, ᱱᱚᱣᱟ ᱫᱚ ᱟᱨᱮᱥᱴ ᱮᱱᱟᱭ, ᱟᱡ ᱟᱨᱮᱥᱴ ᱮᱱᱟᱭ, ᱚᱱᱟ ᱥᱟᱞᱟᱜ ᱫᱚ ᱱᱮᱭᱟᱭ ᱫᱚ ᱵᱟᱝᱟ᱾ ᱛᱮᱦᱮᱧ ᱡᱚ ᱟᱞᱮ ᱟᱹᱫᱤᱵᱟᱹᱥᱤ ᱠᱩᱲᱤ ᱪᱮᱛᱟᱱ ᱨᱮ ᱭᱟ ᱵᱟᱹᱦᱩ ᱠᱩᱲᱤ ᱪᱮᱛᱟᱱ ᱨᱮ, ᱦᱚᱯᱚᱱ ᱮᱨᱟ ᱪᱮᱛᱟᱱ ᱨᱮ ᱛᱮᱦᱮᱧ ᱡᱚ ᱚᱛᱛᱟᱪᱟᱨ ᱦᱩᱭᱩᱜ ᱠᱟᱱᱟ, ᱛᱮᱦᱮᱧ ᱟᱹᱰᱤᱜᱟᱱ ᱚᱛᱛᱟᱪᱟᱨ ᱪᱟᱹᱞᱩ ᱟᱠᱟᱱᱟ᱾ ᱟᱨ ᱱᱚᱣᱟ ᱚᱛᱛᱟᱪᱟᱨ ᱛᱮᱦᱮᱧ ᱟᱵᱚ ᱯᱨᱚᱛᱤ ᱦᱚᱲ ᱥᱚᱪᱮᱛᱚᱱ ᱦᱩᱭᱩᱜ ᱫᱚᱨᱠᱟᱨ, ᱯᱨᱚᱛᱤ ᱟᱹᱛᱩ ᱨᱤᱱ ᱦᱚᱲ ᱥᱚᱪᱮᱛᱚᱱ ᱦᱩᱭᱩᱜ ᱫᱚᱨᱠᱟᱨ᱾ ᱛᱮᱦᱮᱧ ᱱᱚᱣᱟ ᱯᱮᱥᱟ ᱜᱨᱟᱢ ᱥᱚᱵᱷᱟ, ᱡᱤᱞᱟ ᱯᱮᱥᱟ ᱜᱨᱟᱢ ᱥᱚᱵᱷᱟ ᱢᱟᱫᱽᱫᱷᱚᱢ ᱛᱮ ᱡᱚᱛᱚ ᱦᱚᱲ ᱥᱚᱪᱮᱛᱚᱱᱮᱫ ᱠᱚᱣᱟ᱾ ᱟᱨ ᱱᱚᱣᱟ ᱥᱚᱪᱮᱛᱚᱱ ᱡᱩᱫᱤ ᱟᱵᱚ ᱵᱟᱵᱚᱱ ᱛᱟᱦᱮᱱᱟ, ᱛᱚ ᱢᱤᱫ ᱫᱤᱱ ᱦᱤᱞᱳᱜ ᱱᱩᱠᱩ ᱟᱵᱚ ᱠᱚ ᱢᱟᱞᱚᱴ ᱪᱟᱵᱟ ᱵᱚᱱᱟ᱾ ᱛᱮᱱᱩ ᱠᱚᱨᱮ ᱟᱹᱞᱤᱧ ᱡᱮ ᱛᱮᱦᱮᱧ ᱯᱩᱞᱤᱥ ᱠᱚᱨᱢᱚᱪᱟᱨᱤ ᱠᱚ ᱫᱚᱦᱚ ᱟᱠᱟᱫ ᱠᱚᱣᱟ, ᱯᱩᱞᱤᱥ ᱠᱚᱨᱢᱚᱪᱟᱨᱤ ᱢᱮᱱᱟᱜ ᱠᱚᱣᱟ, ᱩᱱᱠᱩᱣᱟᱜ ᱵᱟᱭᱳᱰᱟᱴᱟ ᱴᱷᱤᱠ ᱥᱮ ᱟᱠᱚᱣᱟᱜ ᱛᱚᱞᱟᱥ ᱠᱟᱛᱮᱫ ᱟᱠᱚ ᱩᱱᱠᱩ ᱪᱟᱹᱠᱨᱤ ᱮᱢ ᱫᱚᱨᱠᱟᱨ᱾ ᱟᱨ ᱱᱚᱜᱼᱚ ᱱᱚᱝᱠᱟᱱ ᱵᱚᱫᱢᱟᱥ ᱜᱩᱱᱰᱟᱜᱟᱨᱫᱤ ᱠᱚ ᱡᱮ ᱪᱟᱹᱠᱨᱤ ᱠᱚ ᱮᱢᱟ ᱠᱚ ᱠᱟᱱᱟ, ᱛᱮᱦᱮᱧ ᱩᱱᱠᱩ ᱨᱚᱠᱠᱷᱚᱠ ᱜᱮ ᱵᱷᱚᱠᱠᱷᱚᱠ ᱠᱚ ᱥᱟᱡᱟᱜ ᱠᱟᱱᱟ᱾ ᱛᱚ ᱛᱮᱬᱩ ᱠᱚᱨᱮ ᱱᱚᱝᱠᱟᱱ ᱠᱚᱫᱚ ᱡᱟᱹᱛᱤ ᱢᱮᱱᱟᱜ ᱠᱚᱣᱟ, ᱯᱩᱞᱤᱥ ᱰᱤᱯᱟᱨᱴᱢᱮᱱᱴ ᱦᱚᱸ ᱦᱟᱸᱰᱮ ᱱᱟᱰᱮ ᱯᱟᱹᱣᱨᱟᱹ ᱵᱷᱟᱹᱴᱤ ᱨᱮ ᱞᱮ ᱧᱮᱞᱮᱫ ᱠᱚᱣᱟ ᱧᱩ, ᱱᱚᱝᱠᱟᱱ ᱯᱟᱹᱣᱨᱟᱹ ᱧᱩ ᱯᱩᱞᱤᱥ ᱠᱚᱫᱚ ᱛᱩᱨᱚᱱᱛ ᱢᱟᱱᱮ ᱠᱤᱠ ᱩᱰᱩᱠ ᱫᱚᱨᱠᱟᱨ ᱱᱚᱰᱮ ᱠᱷᱚᱱ ᱫᱚ, ᱱᱚᱣᱟ ᱰᱤᱯᱟᱨᱴᱢᱮᱱᱴ ᱠᱷᱚᱱ ᱴᱷᱤᱠ ᱠᱤᱠ ᱩᱰᱩᱠ ᱫᱚᱨᱠᱟᱨ᱾ ᱛᱮᱬᱩ ᱠᱚᱨᱮ ᱠᱤᱱᱟ, ᱛᱮᱬᱩ ᱠᱚᱨᱮ ᱛᱮᱦᱮᱧ ᱟᱵᱚ ᱟᱹᱫᱤᱵᱟᱹᱥᱤ ᱱᱚᱣᱟ ᱯᱮᱥᱟ ᱥᱚᱝᱜᱚᱴᱷᱚᱱ ᱛᱮᱦᱮᱧ ᱡᱟᱦᱟᱱᱟᱜ ᱚᱥᱩᱵᱤᱫᱷᱟ ᱨᱮᱜᱮ, ᱡᱟᱦᱟᱱᱟᱜ ᱠᱷᱮᱛᱨᱚ ᱨᱮᱜᱮ, ᱡᱟᱦᱟᱱᱟᱜ ᱚᱥᱩᱵᱤᱫᱷᱟ ᱨᱮᱜᱮ ᱟᱡ ᱟᱯᱮ ᱡᱷᱚᱛᱚ ᱠᱚᱜᱮ ᱥᱟᱱᱟᱢ ᱠᱚᱜᱮ ᱵᱟᱲᱟᱭ ᱦᱚᱪᱚᱭᱮ ᱯᱮ᱾ ᱵᱟᱲᱟᱭ ᱦᱚᱪᱚ ᱞᱮᱠᱷᱟᱱ ᱟᱡ ᱱᱚᱣᱟ ᱡᱷᱚᱛᱚ ᱡᱤᱱᱤᱥ ᱨᱮᱜᱮ ᱛᱮᱦᱮᱧ ᱮ ᱯᱷᱟᱭᱤᱴ ᱮᱜᱼᱟ ᱟᱨ ᱡᱷᱚᱛᱚ ᱜᱮ ᱡᱤᱛᱠᱟᱹᱨ ᱦᱚᱪᱚ ᱟᱠᱟᱫ ᱠᱚᱣᱟᱭ᱾ ᱟᱨ ᱱᱚᱣᱟ ᱛᱮᱦᱮᱧ ᱱᱚᱣᱟ ᱟᱸᱥ ᱛᱟᱦᱮᱱ ᱠᱟᱱᱟ ᱠᱤ ᱱᱩᱭ ᱠᱩᱲᱤ ᱜᱤᱫᱽᱨᱟᱹ ᱪᱮᱛᱟᱱ ᱨᱮ ᱛᱮᱦᱮᱧ ᱚᱛᱛᱟᱪᱟᱨ ᱦᱩᱭ ᱠᱟᱱᱟ, ᱟᱵᱚ ᱥᱚᱨᱠᱟᱨ ᱨᱮᱱᱟᱜ ᱢᱟᱹᱱᱦᱟᱹᱱᱤ ᱟᱠᱟᱨ ᱛᱮ ᱱᱩᱭ ᱠᱷᱮᱛᱤ ᱯᱩᱨᱚᱱ ᱧᱟᱢ ᱫᱚᱨᱠᱟᱨ᱾ ᱠᱷᱮᱛᱤ ᱯᱩᱨᱚᱱ ᱧᱟᱢ ᱫᱚᱨᱠᱟᱨ᱾ ᱡᱩᱫᱤ ᱠᱷᱮᱛᱤ ᱯᱩᱨᱚᱱ ᱱᱩᱭ ᱵᱟᱭ ᱧᱟᱢᱮᱜᱼᱟ, ᱱᱚᱝᱠᱟ ᱜᱮ ᱟᱨᱦᱚᱸ ᱡᱩᱫᱤ ᱟᱵᱚᱨᱮᱱ ᱟᱹᱫᱤᱵᱟᱹᱥᱤ ᱪᱮᱛᱟᱱ ᱱᱚᱝᱠᱟ ᱚᱛᱛᱟᱪᱟᱨ ᱪᱟᱞᱟᱜᱼᱟ, ᱱᱚᱣᱟ ᱠᱚᱢᱤᱴᱤ ᱢᱟᱫᱽᱫᱷᱚᱢ ᱛᱮ ᱢᱚᱭᱩᱨᱵᱷᱚᱸᱡᱽ ᱨᱮ ᱟᱹᱫᱤᱵᱟᱹᱥᱤ ᱚᱧᱪᱚᱞ ᱠᱟᱱᱟ, ᱚᱫᱷᱩᱥᱤᱛᱚ ᱚᱧᱪᱚᱞ ᱠᱟᱱᱟ, ᱯᱷᱤᱯᱛᱷ ᱥᱤᱰᱩᱞ ᱨᱮ ᱠᱟᱱᱟ, ᱱᱚᱰᱮ ᱯᱷᱤᱯᱛᱷ ᱥᱤᱰᱩᱞ ᱦᱤᱥᱟᱹᱵ ᱛᱮ ᱱᱚᱰᱮ ᱥᱚᱨᱠᱟᱨᱮ ᱪᱟᱹᱞᱩᱭ ᱢᱟ᱾ ᱡᱩᱫᱤ ᱥᱚᱨᱠᱟᱨ ᱯᱷᱤᱯᱛᱷ ᱥᱤᱰᱩᱞ ᱱᱤᱭᱚᱢ ᱦᱤᱥᱟᱹᱵ ᱛᱮ ᱱᱚᱰᱮ ᱥᱚᱨᱠᱟᱨ ᱵᱟᱭ ᱪᱟᱹᱞᱩᱭᱟ, ᱛᱚ ᱟᱡᱟᱜ ᱠᱳᱨᱴ ᱠᱚᱪᱟᱹᱨᱤ ᱡᱚᱛᱚᱭ ᱵᱚᱱᱫ ᱢᱟ, ᱟᱞᱮ ᱱᱤᱡᱮᱛᱮ ᱱᱤᱡᱮ ᱟᱞᱮ ᱥᱚᱨᱠᱟᱨ ᱞᱮ ᱪᱟᱹᱞᱩᱭᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾